ᱱᱚᱣᱟ ᱪᱤᱛᱟᱹᱨ ᱢᱟᱵᱚᱱ ᱧᱮᱞ ᱮᱫᱟ, ᱟᱨᱦᱚᱸ ᱟᱭᱢᱟ ᱜᱟᱱ ᱫᱟᱱᱟᱝ ᱟᱠᱟᱱᱟ ᱪᱤᱛᱟᱹᱨ, ᱡᱟᱦᱟᱸ ᱞᱮᱠᱟ ᱫᱚ ᱵᱤᱫᱩ ᱪᱟᱸᱫᱟᱱᱟᱜ ᱢᱩᱨᱛᱤ ᱛᱮᱭᱟᱨ ᱠᱟᱛᱮᱫ ᱚᱱᱟ ᱥᱟᱢᱟᱝ ᱨᱮ ᱛᱷᱟᱹᱨᱤ ᱫᱚᱦᱚ ᱠᱟᱛᱮᱫ ᱮ ᱠᱚᱠᱚᱭ ᱠᱟᱱᱟᱭ᱾ ᱯᱩᱭᱥᱟᱹ ᱡᱩᱫᱤ ᱵᱟᱹᱪᱩᱜ ᱛᱟᱯᱮ ᱠᱷᱟᱱ, ᱮᱱᱠᱷᱟᱱ ᱫᱚ ᱠᱮᱥᱤᱭᱟᱨᱤ ᱨᱮᱱᱟᱜ ᱡᱟᱦᱟᱸ ᱦᱟᱴ ᱢᱮᱱᱟᱜᱼᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱡᱟᱦᱟᱸ ᱵᱷᱤᱰᱤᱭᱳ ᱵᱚᱱ ᱧᱮᱞ ᱮᱫᱟ, ᱱᱚᱣᱟ ᱵᱷᱤᱰᱤᱭᱳ ᱫᱚ ᱡᱟᱦᱟᱸ ᱨᱮᱱᱟᱜ ᱪᱷᱟᱯᱨᱤ ᱪᱷᱟᱯᱨᱟ ᱮᱱᱮᱡ ᱫᱚ ᱵᱟᱝ ᱠᱟᱱᱟ᱾ ᱡᱟᱦᱟᱸ ᱨᱮᱱᱟᱜ ᱦᱟᱴ ᱯᱟᱛᱟ ᱨᱮᱫᱚ ᱱᱚᱣᱟ ᱰᱟᱵᱩᱝ ᱫᱚ ᱵᱟᱝ ᱠᱟᱱᱟ᱾ ᱱᱚᱣᱟ ᱡᱟᱦᱟᱸ ᱪᱷᱟᱯᱨᱟ ᱪᱷᱟᱯᱨᱤ ᱮᱱᱮᱡ ᱵᱚᱱ ᱧᱮᱞ ᱮᱫᱟ ᱥᱮ ᱱᱚᱣᱟ ᱡᱟᱦᱟᱸ ᱰᱟᱵᱩᱝ ᱵᱚᱱ ᱧᱮᱞ ᱮᱫᱟ, ᱱᱚᱣᱟ ᱫᱚ ᱱᱩᱭ ᱰᱷᱚᱝᱜᱤ ᱵᱟᱵᱟ ᱡᱟᱦᱟᱸᱭ ᱵᱚᱱ ᱧᱮᱞᱮ ᱠᱟᱱᱟ, ᱱᱩᱭ ᱰᱷᱚᱝᱜᱤ ᱵᱟᱵᱟ ᱦᱟᱜ ᱠᱟᱨᱥᱟᱫᱤ ᱠᱟᱱ ᱛᱟᱭᱟ᱾ ᱡᱟᱦᱟᱸ ᱫᱚ ᱚᱲᱟᱜ ᱚᱲᱟᱜ ᱪᱟᱞᱟᱜ ᱥᱮ ᱟᱹᱛᱩ ᱟᱹᱛᱩ ᱪᱟᱞᱟᱣ ᱠᱟᱛᱮ ᱱᱩᱭ ᱨᱮᱱ ᱜᱨᱩᱯ ᱢᱮᱱᱟᱜ ᱠᱚᱣᱟ, ᱱᱩᱭ ᱨᱮᱱ ᱜᱨᱩᱯ ᱠᱚ ᱤᱫᱤ ᱠᱟᱛᱮ ᱪᱷᱟᱯᱨᱟ ᱪᱷᱟᱯᱨᱤ ᱮᱱᱮᱡ ᱠᱚ ᱯᱨᱚᱪᱟᱨᱟᱠᱚ, ᱡᱟᱦᱟᱸ ᱨᱮᱫᱚ ᱰᱟᱵᱩᱝ ᱠᱚ ᱯᱨᱚᱪᱟᱨᱟᱠᱚ, ᱡᱟᱦᱟᱸ ᱨᱮᱫᱚ ᱜᱷᱟᱨᱚᱸᱡᱽ ᱥᱟᱱᱛᱤ ᱧᱩᱛᱩᱢ ᱛᱮ ᱪᱟᱞᱟᱜᱼᱟᱭ, ᱜᱷᱟᱨᱚᱸᱡᱽ ᱥᱟᱱᱛᱤ ᱨᱮ ᱯᱨᱳᱜᱨᱟᱢ ᱮ ᱠᱚᱨᱟᱣᱟᱭ, ᱟᱨ ᱚᱱᱟ ᱢᱩᱪᱟᱹᱫ ᱨᱮᱫᱚ ᱥᱴᱮᱡᱽ ᱯᱨᱳᱜᱨᱟᱢ ᱮ ᱠᱚᱨᱟᱣᱟᱭ, ᱡᱟᱦᱟᱸ ᱨᱮᱫᱚ ᱰᱟᱵᱩᱝ ᱮ ᱯᱨᱳᱢᱳᱴ ᱦᱚᱴᱚ ᱠᱟᱜᱼᱟᱭ᱾ ᱮᱱᱠᱷᱟᱱ ᱥᱟᱹᱨᱤ ᱜᱮ ᱟᱯᱮ ᱞᱟᱹᱭ ᱛᱟᱵᱚᱱ ᱯᱮ ᱡᱮ ᱥᱟᱱᱛᱟᱲ ᱥᱚᱢᱟᱡᱽ ᱨᱮᱫᱚ ᱰᱟᱵᱩᱝ ᱫᱚ ᱢᱮᱱᱟᱜᱼᱟ? ᱟᱨ ᱱᱩᱭ ᱪᱷᱟᱯᱨᱟ ᱪᱷᱟᱯᱨᱤ ᱡᱚᱠᱷᱚᱱ ᱜᱮ ᱮᱠᱥᱯᱳᱡᱽ ᱦᱩᱭᱩᱜᱼᱟ, ᱡᱚᱠᱷᱚᱱ ᱜᱮ ᱱᱩᱭᱟᱜ ᱥᱟᱹᱨᱤ ᱠᱟᱛᱷᱟ ᱚᱰᱚᱝ ᱦᱩᱭᱩᱜᱼᱟ, ᱛᱚᱠᱷᱚᱱ ᱜᱮ ᱱᱩᱭ ᱯᱩᱡ ᱠᱟᱛᱮ ᱫᱟᱹᱲᱟᱭ ᱟᱨ ᱱᱩᱭ ᱨᱤᱯᱞᱟᱭ ᱜᱮ ᱵᱟᱝ ᱮᱢ ᱫᱟᱲᱮᱭᱟᱜᱼᱟᱭ, ᱥᱮ ᱡᱟᱦᱟᱸ ᱞᱮᱠᱟ ᱠᱩᱠᱞᱤ ᱠᱚ ᱫᱚᱦᱚ ᱦᱩᱭᱩᱜᱼᱟ, ᱚᱱᱟ ᱠᱩᱠᱞᱤ ᱨᱮᱱᱟᱜ ᱛᱮᱞᱟ ᱜᱮ ᱵᱟᱝ ᱮᱢ ᱫᱟᱲᱮᱭᱟᱜᱼᱟᱭ᱾ ᱟᱫᱚ ᱱᱚᱣᱟ ᱪᱤᱛᱟᱹᱨ ᱢᱟᱵᱚᱱ ᱧᱮᱞ ᱮᱫᱟ, ᱟᱨᱦᱚᱸ ᱟᱭᱢᱟ ᱜᱟᱱ ᱫᱟᱱᱟᱝ ᱟᱠᱟᱱᱟ ᱪᱤᱛᱟᱹᱨ, ᱡᱟᱦᱟᱸ ᱞᱮᱠᱟ ᱫᱚ ᱵᱤᱫᱩ ᱪᱟᱸᱫᱟᱱᱟᱜ ᱢᱩᱨᱛᱤ ᱛᱮᱭᱟᱨ ᱠᱟᱛᱮᱫ ᱚᱱᱟ ᱥᱟᱢᱟᱝ ᱨᱮ ᱛᱷᱟᱹᱨᱤ ᱫᱚᱦᱚ ᱠᱟᱛᱮᱫ ᱮ ᱠᱚᱠᱚᱭ ᱠᱟᱱᱟᱭ᱾ ᱯᱩᱭᱥᱟᱹ ᱡᱩᱫᱤ ᱵᱟᱹᱪᱩᱜ ᱛᱟᱯᱮ ᱠᱷᱟᱱ, ᱮᱱᱠᱷᱟᱱ ᱫᱚ ᱠᱮᱥᱤᱭᱟᱨᱤ ᱨᱮᱱᱟᱜ ᱡᱟᱦᱟᱸ ᱦᱟᱴ ᱢᱮᱱᱟᱜᱼᱟ, ᱥᱮ ᱚᱱᱟ ᱠᱚᱨᱮ ᱠᱚᱭ ᱯᱮ, ᱚᱱᱟ ᱠᱷᱚᱱᱟᱜ ᱵᱮᱥ ᱯᱩᱭᱥᱟᱹ ᱯᱮ ᱧᱟᱢᱟ᱾ ᱢᱮᱱᱠᱷᱟᱱ ᱫᱚ ᱱᱚᱝᱠᱟ ᱫᱚ ᱥᱟᱶᱛᱟ ᱫᱚ ᱟᱞᱚᱯᱮ ᱫᱷᱟᱥᱟᱣᱟ᱾ ᱛᱚ ᱫᱮᱞᱟ ᱮᱱᱠᱷᱟᱱ ᱵᱚᱱ ᱧᱮᱞ ᱞᱮᱜᱮ ᱚᱠᱟ ᱞᱮᱠᱟ ᱪᱷᱟᱯᱨᱟ ᱪᱷᱟᱯᱨᱤ ᱠᱚ ᱯᱨᱳᱢᱳᱴ ᱮᱫᱟ, ᱚᱠᱟ ᱞᱮᱠᱟ ᱠᱚ ᱮᱱᱮᱡ ᱠᱟᱱᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱱᱩᱭ ᱮᱠᱥᱯᱳᱡᱽ ᱵᱷᱤᱰᱤᱭᱳ ᱛᱮᱭᱟᱨ ᱦᱩᱭᱩᱜ ᱠᱟᱱᱟ, ᱡᱟᱦᱟᱸ ᱛᱤᱱᱟᱹᱜ ᱜᱮ ᱥᱟᱹᱨᱤᱭᱟᱜ ᱩᱰᱩᱝ ᱦᱩᱭᱩᱜ ᱠᱟᱱᱟ, ᱚᱱᱟ ᱨᱮᱱᱟᱜ ᱨᱤᱯᱞᱟᱭ ᱵᱟᱝ ᱮᱢ ᱫᱟᱲᱮᱭᱟᱜ ᱠᱟᱱᱟᱭ᱾ ᱮᱱᱠᱷᱟᱱ ᱫᱚᱥᱟᱨ ᱵᱷᱤᱰᱤᱭᱳ ᱨᱮᱵᱚᱱ ᱠᱟᱛᱷᱟᱜ ᱟᱵᱚᱱ ᱡᱮ ᱱᱩᱭ ᱡᱟᱦᱟᱸ ᱞᱮᱠᱟ ᱵᱷᱤᱰᱤᱭᱳᱭ ᱟᱹᱜᱩ ᱠᱟᱫᱟ, ᱚᱱᱟ ᱨᱮᱱᱟᱜ ᱯᱚᱭᱮᱱᱴ ᱴᱩ ᱯᱚᱭᱮᱱᱴ ᱨᱤᱯᱞᱟᱭ ᱵᱚᱱ ᱮᱢᱟᱭᱟ᱾ ᱱᱩᱭ ᱡᱟᱦᱟᱸ ᱰᱷᱚᱝᱜᱤ ᱵᱟᱵᱟᱧ ᱢᱮᱛᱟᱫᱮ ᱛᱟᱦᱮᱸᱱ, ᱮᱱᱠᱷᱟᱱ ᱱᱩᱭ ᱡᱟᱦᱟᱸ ᱰᱷᱚᱝᱜᱤ ᱵᱟᱵᱟ ᱵᱚᱫᱚᱞ ᱛᱮ ᱱᱩᱭ ᱨᱮᱱ ᱰᱷᱚᱝᱜᱤ ᱵᱟᱵᱟ ᱨᱮᱱ ᱡᱟᱦᱟᱸ ᱛᱤᱱᱟᱹᱜ ᱜᱮ ᱪᱟᱢᱪᱟ ᱠᱚ ᱵᱮᱞᱪᱟ ᱠᱚᱠᱚ ᱛᱟᱦᱮᱸ ᱠᱟᱱᱟ, ᱩᱱᱠᱩ ᱠᱚ ᱵᱩᱞᱩᱝ ᱢᱟᱹᱨᱤᱪ ᱮᱨᱟᱜ ᱠᱚ ᱞᱮᱠᱟ ᱠᱚ ᱵᱩᱡᱷᱟᱹᱣ ᱜᱚᱫ ᱟᱠᱟᱫᱟ᱾ ᱮᱱᱠᱷᱟᱱ ᱩᱱᱠᱩ ᱠᱚ ᱱᱤᱛ ᱨᱤᱯᱞᱟᱭ ᱠᱚ ᱟᱹᱜᱩᱭᱮᱫᱟ, ᱢᱮᱱᱠᱷᱟᱱ ᱠᱩᱠᱞᱤ ᱛᱟᱦᱮᱱ ᱠᱟᱱᱟ, ᱠᱩᱠᱞᱤ ᱨᱮᱱᱟᱜ ᱡᱚᱛᱷᱟᱛ ᱛᱮᱞᱟ ᱵᱟᱝ ᱠᱚ ᱮᱢ ᱫᱟᱲᱮᱭᱟᱜ ᱠᱟᱱᱟ᱾ ᱥᱟᱹᱨᱤᱭᱟᱜ ᱫᱚ ᱛᱤᱥ ᱦᱚᱸ ᱵᱟᱝ ᱵᱚᱫᱚᱞᱚᱜᱼᱟ᱾ ᱡᱟᱦᱟᱸ ᱞᱮᱠᱟ ᱯᱮ ᱢᱩᱨᱛᱤ ᱯᱮ ᱵᱚᱸᱜᱟᱭᱮᱫᱟ, ᱢᱩᱨᱛᱤ ᱥᱟᱢᱟᱝ ᱨᱮ ᱛᱷᱟᱹᱨᱤ ᱫᱚᱦᱚ ᱠᱟᱛᱮᱫ ᱯᱮ ᱠᱚᱭᱮᱫᱟ, ᱚᱱᱟ ᱠᱚᱫᱚ ᱡᱚᱛᱷᱟᱛ ᱵᱟᱝ ᱦᱩᱭᱩᱜ ᱠᱟᱱᱟ᱾ ᱦᱤᱡᱩᱜ ᱠᱟᱱ ᱫᱟᱨᱟᱢ ᱨᱮ ᱥᱟᱱᱟᱢ ᱞᱮᱠᱟᱱᱟᱜ ᱵᱷᱤᱰᱤᱭᱳᱧ ᱟᱹᱜᱩᱭᱟ, ᱥᱮ ᱥᱟᱱᱟᱢ ᱞᱮᱠᱟᱱᱟᱜ ᱟᱯᱮᱭᱟᱜ ᱡᱟᱦᱟᱸ ᱛᱤᱱᱟᱹᱜ ᱜᱮ ᱥᱟᱹᱨᱤ ᱠᱟᱛᱷᱟ ᱢᱮᱱᱟᱜᱼᱟ, ᱥᱟᱱᱟᱢ ᱞᱮᱠᱟᱱᱟᱜ ᱥᱟᱹᱨᱤ ᱠᱟᱛᱷᱟ ᱫᱤᱥᱚᱢ ᱦᱚᱲ ᱥᱟᱢᱟᱝ ᱨᱮ ᱥᱟᱢᱟᱝᱚᱜᱼᱟ᱾ ᱟᱞᱚᱯᱮ ᱪᱤᱱᱛᱟᱹᱭᱟ, ᱡᱳᱨ ᱜᱚᱞᱟ ᱛᱮ ᱢᱮᱱ ᱠᱟᱛᱮᱫ ᱥᱟᱹᱨᱤᱭᱟᱜ ᱫᱚ ᱵᱟᱝ ᱵᱚᱫᱚᱞᱚᱜᱼᱟ ᱡᱟᱦᱟᱸ ᱛᱤᱥ᱾ ᱟᱨ ᱡᱟᱦᱟᱸᱭ ᱠᱚᱫᱚ ᱠᱩᱠᱞᱤ ᱵᱟᱝ ᱠᱚ ᱨᱟᱠᱟᱵ ᱫᱟᱲᱮᱭᱟᱜᱼᱟ, ᱩᱱᱠᱩ ᱫᱚ ᱟᱯᱮ ᱴᱷᱮᱱ ᱜᱮᱠᱚ ᱛᱟᱦᱮᱱᱟ, ᱪᱮᱫᱟᱜ ᱥᱮ ᱩᱱᱠᱩ ᱫᱚ ᱠᱩᱠᱞᱤ ᱫᱚ ᱵᱟᱝ ᱠᱚ ᱨᱟᱠᱟᱵ ᱫᱟᱲᱮᱭᱟᱜᱼᱟ, ᱥᱩᱫᱷᱩ ᱟᱯᱮᱭᱟᱜ ᱪᱟᱢᱪᱟᱜᱤᱨᱤ ᱜᱮᱠᱚ ᱠᱚᱨᱟᱣᱟ᱾ ᱢᱮᱱᱠᱷᱟᱱ ᱫᱮᱞᱟ ᱵᱚᱱ ᱧᱮᱞ ᱞᱮᱜᱮ ᱡᱮ ᱚᱠᱟ ᱞᱮᱠᱟ ᱛᱮᱦᱮᱧ ᱱᱩᱭ ᱪᱷᱟᱯᱨᱟ ᱪᱷᱟᱯᱨᱤ ᱯᱨᱳᱢᱳᱴ ᱮᱫᱟᱭ ᱥᱮ ᱚᱠᱟ ᱞᱮᱠᱟ ᱠᱚ ᱪᱷᱟᱯᱨᱤᱜᱤᱨᱤᱭᱮᱫᱟ᱾ ᱛᱟᱢ ᱟᱹᱨᱤᱪᱟᱹᱞᱤ ᱢᱮᱱᱟᱜ ᱛᱟᱢ᱾ ᱞᱟᱭᱼᱞᱟᱠᱪᱟᱨ ᱢᱮᱱᱟᱜ ᱛᱟᱢ ᱟᱹᱨᱤᱪᱟᱹᱞᱤ ᱢᱮᱱᱟᱜ ᱛᱟᱢ᱾ ᱥᱟᱱᱛᱟᱲ ᱵᱚᱸᱜᱟ ᱵᱩᱨᱩ ᱢᱮᱱᱟᱜ ᱠᱚ ᱛᱟᱢ᱾ ᱵᱚᱸᱜᱟ ᱵᱩᱨᱩ ᱢᱮᱱᱟᱜ᱾ ᱠᱷᱟᱹᱴᱤ ᱥᱟᱱᱛᱟᱲ ᱞᱮᱠᱟ ᱛᱮᱵᱚᱱ ᱛᱟᱦᱮᱱᱟ᱾ ᱮ ᱵᱚᱭᱦᱟ, ᱠᱷᱟᱹᱴᱤ ᱥᱟᱱᱛᱟᱲ ᱞᱮᱠᱟ, ᱠᱷᱟᱹᱴᱤ ᱥᱟᱱᱛᱟᱲ ᱞᱮᱠᱟ ᱛᱮᱵᱚᱱ ᱛᱟᱦᱮᱱᱟ᱾ ᱠᱷᱟᱹᱴᱤ ᱥᱟᱱᱛᱟᱲ ᱞᱮᱠᱟ ᱛᱮᱵᱚᱱ ᱛᱟᱦᱮᱱᱟ᱾ ᱠᱷᱟᱹᱴᱤ ᱥᱟᱱᱛᱟᱲ ᱞᱮᱠᱟ ᱛᱮᱵᱚᱱ ᱛᱟᱦᱮᱱᱟ᱾ ᱰᱷᱚᱝᱜᱤ ᱯᱷᱨᱚᱰ ᱚᱡᱷᱟ ᱵᱟᱵᱟ, ᱚᱱᱟ ᱥᱟᱶᱛᱮ ᱚᱡᱷᱟ ᱵᱟᱵᱟ ᱨᱤᱱ ᱪᱟᱢᱪᱟ ᱵᱮᱞᱪᱟ ᱠᱚ ᱪᱮᱫ ᱯᱮ ᱢᱮᱢᱮᱱ ᱠᱟᱱᱟ? ᱡᱮ ᱥᱟᱶᱛᱟ ᱫᱷᱟᱥᱟᱣ ᱨᱮᱱᱟᱜ ᱠᱟᱹᱢᱤ SNB live ᱮ ᱠᱚᱨᱟᱣ ᱮᱫᱟᱭ᱾ SNB live ᱥᱟᱶᱛᱟ ᱫᱷᱟᱥᱟᱣ ᱨᱮᱱᱟᱜ ᱠᱟᱹᱢᱤ ᱡᱟᱦᱟᱸ ᱛᱤᱥ ᱵᱟᱝ ᱮ ᱠᱚᱨᱟᱣ ᱠᱟᱫᱟᱭ, ᱦᱟᱯᱮᱱ ᱫᱤᱱ ᱨᱮᱦᱚᱸ ᱵᱟᱝ ᱮ ᱠᱚᱨᱟᱣᱟᱭ᱾ ᱢᱮᱱᱠᱷᱟᱱ ᱤᱧ ᱠᱟᱹᱴᱩᱵ ᱩᱫᱩᱜ ᱠᱟᱛᱮ ᱤᱧ ᱢᱮᱱ ᱮᱫᱟ, ᱟᱯᱮ ᱥᱟᱶᱛᱟ ᱫᱷᱟᱥᱟᱣ ᱨᱮᱱᱟᱜ ᱠᱟᱹᱢᱤ ᱯᱮ ᱠᱚᱨᱟᱣ ᱮᱫᱟ᱾ ᱢᱩᱨᱛᱤ ᱯᱮ ᱛᱮᱭᱟᱨ ᱟᱠᱟᱫᱟ ᱛᱮᱦᱮᱧ, ᱡᱟᱦᱟᱸ ᱫᱚ ᱵᱤᱫᱩ ᱪᱟᱸᱫᱟᱱᱟᱜ ᱢᱩᱨᱛᱤ ᱛᱮᱭᱟᱨ ᱠᱟᱛᱮ ᱛᱷᱟᱹᱨᱤ ᱥᱟᱢᱟᱝ ᱨᱮ ᱫᱚᱦᱚ ᱠᱟᱛᱮ ᱯᱮ ᱠᱚᱠᱚᱭ ᱠᱟᱱᱟ᱾ ᱥᱟᱶᱛᱟ ᱫᱷᱟᱥᱟᱣ ᱨᱮᱱᱟᱜ ᱠᱟᱹᱢᱤ ᱚᱠᱚᱭ ᱠᱚᱨᱟᱣ ᱮᱫᱟᱭ? ᱩᱭᱦᱟᱹᱨ ᱯᱮ, ᱵᱮᱥ ᱞᱮᱠᱟ᱾ ᱟᱹᱛᱩ ᱟᱹᱛᱩ ᱪᱟᱞᱟᱣ ᱠᱟᱛᱮ ᱥᱮ ᱚᱲᱟᱜ ᱚᱲᱟᱜ ᱪᱟᱞᱟᱣ ᱠᱟᱛᱮ ᱰᱟᱵᱩᱝ ᱯᱮ ᱯᱨᱚᱪᱟᱨ ᱮᱫᱟ᱾ ᱰᱟᱵᱩᱝ ᱫᱚ ᱥᱟᱶᱛᱟ ᱥᱚᱢᱟᱡᱽ ᱨᱮᱱᱟᱜ ᱠᱟᱱᱟ᱾ ᱜᱷᱟᱨᱚᱸᱡᱽ ᱥᱟᱱᱛᱤ ᱧᱩᱛᱩᱢ ᱛᱮ ᱰᱟᱵᱩᱝ ᱯᱮ ᱠᱚᱨᱟᱣ ᱮᱫᱟ᱾ ᱥᱟᱶᱛᱟ ᱫᱷᱟᱥᱟᱣ ᱨᱮᱱᱟᱜ ᱚᱠᱚᱭ ᱠᱟᱹᱢᱤᱭᱮᱫᱟᱭ? ᱵᱮᱥ ᱞᱮᱠᱟ ᱫᱤᱥᱟᱹᱜ ᱯᱮ᱾ ᱚᱱᱟ ᱥᱟᱶᱛᱮ ᱪᱮᱫ ᱯᱮ ᱢᱮᱱᱫᱟ ᱡᱮ ᱟᱵᱚᱱᱟᱜ ᱥᱚᱢᱟᱡᱽ ᱨᱮ 33 ᱠᱳᱴᱤ ᱵᱚᱸᱜᱟ ᱵᱩᱨᱩ ᱢᱮᱱᱟᱜ ᱠᱚᱣᱟ? ᱚᱠᱟ ᱠᱷᱚᱱᱟᱜ 33 ᱠᱳᱴᱤ? ᱫᱮᱠᱷᱟᱣ ᱠᱚᱢ᱾ ᱵᱮᱥ ᱞᱮᱠᱟ ᱵᱷᱤᱰᱤᱭᱳ ᱧᱮᱞ ᱢᱮ, ᱟᱞᱚᱢ ᱜᱤᱱᱛᱤ ᱵᱟᱲᱟᱜᱼᱟ ᱵᱟᱨᱮᱢ ᱵᱟᱨ᱾ ᱚᱱᱟ ᱥᱟᱶᱛᱮ ᱪᱮᱫ ᱞᱮᱠᱟᱢ ᱞᱟᱹᱭᱫᱟ, ᱞᱚᱴᱟ ᱫᱟᱜ ᱥᱟᱢᱟᱝ ᱨᱮ ᱫᱚᱦᱚ ᱠᱟᱛᱮᱫ ᱮᱲᱮ ᱠᱟᱛᱷᱟ ᱵᱟᱨᱮᱢ ᱵᱟᱨ ᱯᱮ ᱞᱟᱹᱭᱫᱟ ᱡᱮ ᱵᱟᱨᱭᱟ ᱥᱮ ᱯᱮᱭᱟ ᱜᱮ ᱢᱩᱨᱛᱤ ᱯᱮ ᱛᱮᱭᱟᱨ ᱟᱠᱟᱫ ᱠᱚᱣᱟ, ᱟᱨ ᱢᱩᱨᱛᱤ ᱵᱟᱯᱮ ᱛᱮᱭᱟᱨ ᱟᱠᱟᱫ ᱠᱚᱣᱟ᱾ ᱨᱤᱯᱞᱟᱭ ᱵᱟᱯᱮ ᱮᱢ ᱮᱫᱟ? ᱨᱤᱯᱞᱟᱭ ᱟᱹᱜᱩᱭ ᱯᱮ᱾ ᱯᱚᱭᱮᱱᱴ ᱴᱩ ᱯᱚᱭᱮᱱᱴ ᱠᱟᱛᱷᱟ ᱨᱮ ᱵᱟᱯᱮ ᱫᱟᱲᱮᱭᱟᱜᱼᱟ, ᱨᱤᱯᱞᱟᱭ ᱮᱢ ᱵᱟᱯᱮ ᱫᱟᱲᱮᱭᱟᱜᱼᱟ᱾ ᱦᱤᱡᱩᱜ ᱠᱟᱹᱱᱟᱹᱧ ᱥᱮᱠᱮᱱᱰ ᱯᱚᱭᱮᱱᱴ ᱤᱫᱤ ᱠᱟᱛᱮᱫ, ᱟᱯᱮ ᱠᱚᱣᱟᱜ ᱛᱤᱱᱟᱹᱜ ᱜᱟᱱ ᱠᱩᱠᱞᱤ ᱢᱮᱱᱟᱜᱼᱟ, ᱛᱤᱱᱟᱹᱜ ᱜᱟᱱ ᱠᱟᱛᱷᱟ ᱯᱮ ᱫᱚᱦᱚ ᱠᱟᱫᱟ, ᱥᱟᱱᱟᱢ ᱞᱮᱠᱟᱱᱟᱜ ᱛᱮᱞᱟᱧ ᱮᱢᱟ᱾ ᱟᱨ ᱩᱱ ᱨᱮᱫᱚ ᱟᱨᱦᱚᱸ ᱵᱮᱥ ᱞᱮᱠᱟ ᱟᱯᱮᱭᱟᱜ ᱡᱟᱦᱟᱸ ᱛᱤᱱᱟᱹᱜ ᱜᱮ ᱚᱸᱰᱮ ᱩᱠᱩ ᱠᱟᱛᱮᱫ ᱫᱚᱦᱚ ᱨᱮᱱᱟᱜ ᱯᱮ ᱪᱮᱥᱴᱟᱭᱮᱫᱟ, ᱯᱩᱭᱥᱟᱹ ᱤᱱᱠᱟᱢ ᱨᱮᱱᱟᱜ ᱯᱮ ᱪᱮᱥᱴᱟᱭᱮᱫᱟ, ᱥᱟᱶᱛᱟ ᱫᱷᱟᱥᱟᱣ ᱠᱟᱛᱮᱫ, ᱚᱱᱟ ᱥᱟᱱᱟᱢᱟᱜ ᱜᱮ ᱥᱟᱢᱟᱝ ᱨᱮ ᱦᱤᱡᱩᱜᱼᱟ᱾ ᱟᱞᱚᱯᱮ ᱩᱭᱦᱟᱹᱨᱟ, ᱛᱤᱥ ᱦᱚᱸ ᱡᱳᱨ ᱜᱚᱞᱟ ᱛᱮᱫᱚ ᱥᱟᱹᱨᱤᱭᱟᱜ ᱫᱚ ᱵᱟᱝ ᱫᱟᱯᱟᱞᱚᱜᱼᱟ᱾